ᱚᱱᱠᱟ ᱜᱮ ᱡᱤᱞ ᱡᱚᱢ ᱥᱚᱢᱚᱭ ᱨᱮ ᱠᱩᱛᱤ ᱫᱚ ᱛᱷᱚᱲᱟ ᱜᱟᱱ ᱞᱟᱹᱴᱩ ᱧᱚᱜ ᱜᱮ᱾ ᱞᱟᱹᱴᱩ ᱧᱚᱜ ᱜᱮ᱾ ᱱᱤᱛᱚᱜ ᱫᱚ ᱱᱚᱣᱟ ᱢᱚᱱᱤᱯᱩᱨ ᱵᱩᱨᱩ ᱞᱮ ᱦᱮᱡ ᱠᱟᱱᱟ ᱟᱨ ᱵᱩᱨᱩ ᱞᱮ ᱫᱮᱡᱚᱜ ᱠᱟᱱᱟ᱾ ᱛᱚ ᱟᱹᱰᱤ ᱦᱟᱨᱚᱱ ᱜᱮᱞᱮ ᱫᱮᱡᱚᱜ ᱠᱟᱱᱟ, ᱱᱚᱜᱼᱚᱭ ᱟᱹᱰᱤ ᱫᱟᱲᱟᱝ ᱠᱟᱱᱟ᱾ ᱟᱫᱚ ᱚᱵᱚᱥᱥᱳᱭ ᱰᱟᱦᱟᱨ ᱫᱚ ᱯᱟᱠᱟ ᱜᱮᱭᱟ, ᱟᱫᱚ ᱮᱱᱦᱚᱸ ᱨᱟᱠᱟᱵ ᱪᱟᱞᱟᱜ ᱠᱟᱱᱟᱞᱮ ᱦᱟᱱᱛᱮ ᱪᱚᱴ ᱥᱮᱫ᱾ ᱱᱚᱜᱼᱚᱭ ᱵᱩᱨᱩ ᱪᱚᱴ ᱨᱮᱦᱚᱸ ᱚᱲᱟᱜ ᱠᱚ ᱵᱮᱱᱟᱣ ᱠᱟᱫᱟ, ᱟᱹᱰᱤ ᱪᱚᱴ ᱞᱮ ᱫᱮᱡ ᱠᱟᱱᱟ᱾ ᱦᱳᱭ, ᱟᱨᱦᱚᱸ ᱫᱮᱡᱚᱜ ᱨᱮᱜᱮ ᱢᱮᱱᱟᱜ ᱞᱮᱭᱟ ᱦᱟᱱᱮ᱾ ᱛᱚᱵᱮ ᱦᱮᱡ ᱛᱤᱭᱳᱜ ᱠᱮᱫᱟᱞᱮ, ᱱᱩᱠᱩ ᱟᱫᱚᱢ ᱦᱚᱲ ᱫᱚᱠᱚ ᱞᱟᱦᱟᱣ ᱟᱠᱟᱱ ᱛᱟᱞᱮᱭᱟ, ᱩᱱᱠᱩ ᱪᱚᱴ ᱨᱮᱠᱚ ᱫᱮᱡ ᱠᱟᱱᱟ᱾ ᱟᱨ ᱱᱚᱜᱼᱚᱭ ᱟᱭᱢᱟ ᱦᱚᱲ ᱜᱮ ᱛᱟᱭᱚᱢ ᱨᱮ ᱢᱮᱱᱟᱜ ᱞᱮᱭᱟ, ᱦᱤᱡᱩᱜ ᱠᱟᱱᱟ ᱠᱚ᱾ ᱟᱫᱚ ᱱᱤᱭᱟᱹ ᱜᱮ ᱢᱤᱫᱴᱮᱱ ᱠᱟᱛᱷᱟ, ᱛᱚ ᱱᱚᱜᱼᱚᱭ ᱵᱩᱨᱩ ᱩᱱᱟᱹᱜ ᱪᱚᱴ ᱞᱮ ᱫᱮᱡ ᱠᱟᱱᱟ, ᱟᱨᱦᱚᱸ ᱦᱟᱱᱟ ᱥᱟ ᱦᱚᱸ ᱟᱹᱛᱩ ᱢᱮᱱᱟᱜᱼᱟ, ᱦᱟᱱᱮ ᱧᱮᱞᱚᱜ ᱠᱟᱱᱟ, ᱦᱟᱱᱮ ᱯᱮ ᱧᱮᱞ ᱫᱟᱲᱮᱭᱟᱜ ᱠᱟᱱᱟ, ᱚᱱᱛᱮ ᱦᱚᱸ ᱟᱹᱛᱩ ᱢᱮᱱᱟᱜᱼᱟ, ᱵᱩᱨᱩ ᱦᱟᱱᱟ ᱥᱟ ᱦᱟᱱᱮ᱾ ᱟᱞᱮ ᱞᱮ ᱛᱟᱦᱮᱱ ᱠᱟᱱ ᱥᱮ ᱟᱞᱮ ᱞᱮ ᱯᱨᱳᱜᱨᱟᱢ ᱞᱮ ᱦᱮᱡ ᱠᱟᱱ, ᱚᱱᱟ ᱡᱟᱭᱜᱟ ᱫᱚ ᱦᱟᱱᱮ ᱧᱮᱞᱚᱜ ᱠᱟᱱᱟ, ᱦᱟᱱᱮ ᱧᱮᱞ ᱧᱟᱢ ᱫᱟᱯᱮ, ᱦᱟᱱᱮ ᱜᱤᱨᱡᱟᱹ ᱚᱲᱟᱜ, ᱟᱨ ᱦᱟᱱᱮ ᱟᱹᱰᱤ ᱥᱟᱺᱜᱤᱧ ᱜᱮ ᱧᱮᱞᱚᱜᱚᱜ ᱠᱟᱱᱟ᱾ ᱧᱮᱞ ᱫᱟ᱾ ᱟᱨ ᱛᱤᱱᱟᱹᱜ ᱪᱚᱴ ᱞᱮ ᱫᱮᱡ ᱠᱟᱱᱟ᱾ ᱱᱚᱰᱮ ᱟᱭᱢᱟ ᱦᱚᱲ ᱞᱮ ᱦᱮᱡ ᱠᱟᱱᱟ, ᱱᱚᱜᱼᱚᱭ ᱯᱮ ᱧᱮᱞᱮᱫ ᱞᱮᱭᱟ᱾ ᱛᱚ, ᱟᱭᱢᱟ ᱦᱚᱲ ᱛᱚ, ᱱᱚᱰᱮ ᱵᱚᱞᱮ ᱞᱮ ᱯᱷᱳᱴᱳ ᱞᱟᱹᱜᱤᱫ, ᱟᱫᱚ ᱱᱩᱠᱩ ᱠᱚ ᱦᱚᱦᱚᱭᱮᱫᱟ᱾ ᱯᱷᱳᱴᱳᱭᱮᱱᱟᱞᱮ ᱟᱭᱢᱟ ᱦᱚᱲ, ᱱᱩᱠᱩ ᱱᱚᱰᱮᱱ ᱠᱚ ᱥᱟᱶᱛᱮ, ᱯᱮᱲᱟ ᱦᱚᱲ ᱠᱚ ᱥᱟᱶᱛᱮ᱾ ᱟᱹᱰᱤ ᱨᱟᱹᱥᱠᱟᱹ ᱠᱚ ᱟᱹᱭᱠᱟᱹᱣ ᱠᱮᱫᱟ, ᱡᱚᱛᱚ ᱦᱚᱲ ᱞᱮ ᱯᱷᱳᱴᱳᱭᱮᱱᱟ ᱱᱚᱰᱮ ᱱᱩᱠᱩ ᱯᱮᱲᱟ ᱦᱚᱲ ᱠᱚ ᱥᱟᱶᱛᱮ᱾ ᱯᱮ ᱧᱮᱞᱮᱫ ᱠᱚᱣᱟ, ᱩᱱᱠᱩ ᱫᱚ ᱱᱚᱰᱮ ᱠᱟᱱ ᱜᱮᱭᱟ ᱠᱚ᱾ ᱟᱫᱚ ᱱᱚᱜᱼᱚᱭ ᱯᱮ ᱧᱮᱞ ᱮᱫᱟ, ᱦᱟᱱᱛᱮ ᱦᱚᱸ ᱯᱩᱨᱟᱹ ᱜᱟᱰᱟ ᱠᱟᱱᱟ᱾ ᱱᱚᱰᱮ ᱯᱮ ᱧᱮᱞᱟ, ᱮᱠᱫᱚᱢ ᱯᱷᱳᱴᱳ ᱢᱟᱱᱮ ᱚᱱᱛᱮ ᱫᱚ ᱵᱟᱹᱭᱦᱟᱹᱲ ᱦᱚᱸ ᱠᱟᱱᱟ, ᱟᱨ ᱚᱱᱟ ᱠᱚᱨᱮ ᱜᱮ ᱟᱹᱛᱩ ᱦᱚᱸ ᱢᱮᱱᱟᱜᱼᱟ᱾ ᱚᱱᱛᱮ ᱵᱟᱹᱭᱦᱟᱹᱲ ᱟᱨ ᱱᱚᱣᱟ ᱠᱚᱨᱮ ᱫᱚ ᱟᱹᱛᱩ ᱠᱟᱱᱟ᱾ ᱱᱚᱣᱟ ᱥᱟ ᱦᱚᱸ ᱟᱹᱛᱩ ᱢᱮᱱᱟᱜᱼᱟ, ᱵᱟᱹᱭᱦᱟᱹᱲ ᱢᱮᱱᱟᱜᱼᱟ ᱦᱟᱱᱛᱮ ᱦᱚᱸ᱾ ᱵᱩᱨᱩ ᱠᱷᱚᱱ ᱦᱟᱱᱟ ᱥᱟ, ᱱᱚᱣᱟ ᱥᱟ, ᱜᱚᱴᱟ ᱜᱮ ᱟᱹᱛᱩ ᱢᱮᱱᱟᱜᱼᱟ᱾ ᱴᱟᱣᱟᱨ ᱫᱚ ᱜᱷᱩᱴᱩ ᱜᱮᱭᱟ᱾ ᱱᱩᱭ ᱜᱮ ᱱᱚᱸᱰᱮ ᱜᱮ ᱜᱚᱵᱚᱨ ᱵᱮᱱᱟᱣ ᱠᱮᱫᱟ, ᱟᱭᱟᱜ ᱜᱚᱵᱚᱨ ᱛᱮ ᱱᱚᱸᱰᱮ ᱵᱮᱱᱟᱣ ᱦᱚᱪᱚ ᱠᱮᱫᱟ, ᱢᱚᱛᱞᱚᱵ ᱢᱮᱱᱟᱜᱼᱟ᱾ ᱦᱮᱸ᱾ ᱦᱟᱱᱟ ᱞᱟᱛᱟᱨ ᱨᱮ ᱵᱮᱱᱟᱣ ᱞᱮᱱᱠᱷᱟᱡ ᱱᱚᱣᱟ ᱡᱟᱭᱜᱟ ᱫᱚ ᱮᱴᱟᱜ ᱠᱚ ᱫᱚᱠᱷᱚᱞᱟ᱾ ᱡᱟᱹᱛ ᱜᱮ ᱫᱚᱠᱷᱚᱞᱟ᱾ ᱟᱪᱪᱷᱟ, ᱟᱪᱪᱷᱟ᱾ ᱦᱮᱸ, ᱚᱱᱟ ᱛᱮᱜᱮ ᱱᱩᱭ ᱫᱚ ᱤᱧᱟᱹᱜ ᱫᱚ ᱜᱚᱡ ᱛᱟᱭᱚᱢ ᱛᱮᱦᱚᱸ ᱱᱚᱸᱰᱮ ᱜᱮ ᱛᱚᱯᱟ ᱦᱩᱭᱩᱜᱼᱟ, ᱛᱚᱵᱮ ᱥᱮ ᱟᱞᱮᱭᱟᱜ ᱦᱟᱥᱟ ᱫᱚ ᱤᱱᱟᱹᱜ ᱫᱷᱟᱹᱵᱤᱡ ᱠᱟᱱᱟ᱾ ᱚᱠᱚᱭ ᱦᱚᱸ ᱵᱟᱝ ᱫᱚᱠᱷᱚᱞ ᱫᱟᱲᱮᱭᱟᱜᱼᱟ᱾ ᱦᱮᱸ, ᱚᱱᱟᱜᱮ᱾ ᱟᱨ ᱱᱩᱭ ᱫᱚ ᱱᱚᱣᱟ ᱴᱚᱞᱟ ᱨᱮᱱ ᱜᱮ ᱛᱟᱦᱮᱸ ᱠᱟᱱᱟ ᱥᱮ ᱛᱷᱚᱲᱟ ᱡᱷᱟᱹᱞ ᱧᱚᱜ ᱨᱮᱱ ᱠᱟᱱᱟᱭ? ᱱᱚᱣᱟ ᱴᱚᱞᱟ ᱨᱮᱱ ᱠᱟᱱᱟ᱾ ᱛᱚ ᱟᱡ ᱜᱮ ᱟᱹᱰᱤ ᱠᱩᱥᱤ ᱚᱱᱠᱟᱱᱟᱜ ᱡᱟᱭᱜᱟ ᱛᱟᱦᱮᱸ ᱠᱟᱱᱟ᱾ ᱥᱟᱫᱷᱤᱱᱚᱛᱟ ᱞᱟᱹᱜᱤᱫ ᱱᱩᱭ ᱜᱟᱞᱢᱟᱨᱟᱣ ᱫᱟ᱾ ᱚᱱᱠᱟᱱ ᱦᱚᱲ ᱠᱟᱱᱟ᱾ ᱟᱨ ᱜᱤᱫᱽᱨᱟᱹ ᱫᱚ ᱵᱟᱹᱱᱩᱜ ᱛᱟᱭ, ᱜᱤᱫᱽᱨᱟᱹ? ᱦᱮᱸ? ᱜᱤᱫᱽᱨᱟᱹ? ᱢᱮᱱᱟᱜ ᱜᱮ, ᱜᱤᱫᱽᱨᱟᱹ ᱢᱟ ᱮᱴᱟᱜ ᱴᱚᱞᱟ ᱨᱮᱜᱮ ᱛᱟᱦᱮᱱ ᱠᱟᱱᱟ᱾ ᱛᱤᱱᱟᱹᱜ ᱠᱚᱲᱟ ᱛᱟᱭ? ᱦᱮᱸ, ᱯᱩᱱᱭᱟ ᱠᱚᱲᱟ ᱢᱮᱱᱟᱜ ᱟᱨ ᱠᱩᱲᱤ ᱛᱤᱱᱟᱹᱜ? ᱠᱩᱲᱤ ᱦᱚᱸ ᱢᱮᱱᱟᱜ ᱜᱮ᱾ ᱡᱚᱛᱚ ᱵᱟᱯᱞᱟ ᱪᱟᱵᱟᱭᱮᱱᱟ? ᱦᱮᱸ, ᱡᱚᱛᱚ ᱜᱮ ᱵᱟᱯᱞᱟ ᱪᱟᱵᱟᱭᱮᱱᱟ᱾ ᱟᱹᱰᱤ ᱥᱮᱫᱟᱭ ᱨᱮᱱ ᱠᱟᱱᱟ, ᱟᱢ ᱵᱟᱵᱟ ᱠᱷᱚᱱᱟᱜ ᱦᱚᱸ ᱟᱨᱦᱚᱸ ᱡᱟᱹᱥᱛᱤ ᱞᱟᱹᱴᱩ᱾ ᱟᱫᱚ ᱱᱚᱰᱮ ᱜᱮ ᱛᱟᱦᱮᱸ ᱠᱟᱱᱟ? ᱛᱚ ᱚᱱᱟᱛᱮ ᱱᱮᱛᱟᱨ ᱦᱚᱸ ᱰᱷᱮᱨ ᱠᱚ ᱢᱟᱱᱚᱛ ᱦᱮᱸ, ᱢᱟᱱᱚᱛ ᱜᱮ ᱟᱭᱟᱜ ᱧᱩᱛᱩᱢ ᱫᱚ ᱱᱤᱛ ᱦᱟᱹᱵᱤᱡ᱾ ᱞᱟᱹᱴᱩ ᱦᱚᱲᱮ ᱛᱟᱦᱮᱸ ᱠᱟᱱᱟ᱾ ᱟᱨ ᱱᱚᱰᱮ ᱦᱚᱸ ᱰᱷᱮᱨ ᱠᱚ ᱦᱤᱨᱤᱭᱟ ᱯᱟᱥᱮᱡ᱾ ᱦᱮᱸ, ᱱᱚᱝᱠᱟ ᱜᱮ ᱦᱤᱨᱤᱭᱟ᱾ ᱟᱫᱚ ᱱᱚᱣᱟ ᱫᱚ ᱮᱴᱟᱜ ᱡᱟᱹᱛ ᱜᱮ ᱱᱚᱣᱟ ᱪᱩᱠᱩ ᱫᱟ, ᱟᱭᱟᱜ ᱠᱚᱵᱚᱨ ᱠᱚ ᱨᱟᱹᱯᱩᱫ ᱫᱟ᱾ ᱟᱪᱪᱷᱟ᱾ ᱞᱟᱹᱭ ᱫᱟᱲᱮᱭᱟᱜ ᱠᱟᱱᱟ, ᱱᱩᱭ ᱜᱮ ᱟᱹᱜᱩ ᱟᱠᱟᱫ ᱞᱮᱭᱟ᱾ ᱟᱨ ᱦᱮᱡ ᱠᱟᱛᱮ ᱟᱭᱢᱟ ᱡᱟᱭᱜᱟᱭ ᱧᱮᱞ ᱦᱚᱪᱚ ᱠᱮᱫ ᱞᱮᱭᱟ ᱟᱨ ᱟᱹᱰᱤ ᱨᱟᱹᱥᱠᱟᱹ ᱢᱚᱡᱽ ᱜᱮ ᱫᱚᱦᱚᱭᱮᱫ ᱞᱮᱭᱟ᱾ ᱟᱨ ᱟᱵᱚ ᱟᱥᱟᱢ ᱨᱮᱜᱮ ᱛᱟᱦᱮᱱ ᱠᱟᱱᱟ, ᱟᱭᱢᱟ ᱵᱚᱪᱷᱚᱨ ᱦᱩᱭᱱᱟ᱾ ᱟᱨ ᱥᱟᱱᱛᱟᱞ ᱠᱚ ᱛᱟᱞᱟᱨᱮ ᱛᱟᱦᱮᱱ ᱠᱟᱱᱟ, ᱥᱟᱱᱛᱟᱞ ᱠᱚ ᱟᱹᱰᱤ ᱫᱩᱞᱟᱹᱲᱮᱫ ᱠᱚᱣᱟ ᱟᱨ ᱥᱟᱱᱛᱟᱞ ᱨᱚᱲ ᱠᱚ ᱯᱩᱨᱟᱹ ᱢᱚᱡᱽ ᱛᱮ ᱵᱟᱰᱟᱭᱟ᱾ ᱧᱮᱞᱚᱜ ᱛᱮᱫᱚ ᱡᱟᱦᱟᱸ ᱛᱤᱱᱟᱹᱜ ᱮᱴᱟᱜ ᱡᱟᱹᱛ ᱞᱮᱠᱟᱭ ᱧᱮᱞᱚᱜ ᱨᱮᱦᱚᱸ, ᱮᱱᱦᱚᱸ ᱨᱚᱲ ᱠᱚᱫᱚ ᱥᱟᱱᱛᱟᱞ ᱞᱮᱠᱟ ᱯᱩᱨᱟᱹ ᱢᱟᱱᱮ ᱥᱯᱚᱥᱴᱚ ᱜᱮ ᱨᱚᱲᱟ᱾ ᱚᱱᱠᱟ ᱜᱮ᱾ ᱡᱤᱞ ᱡᱚᱢ ᱥᱚᱢᱚᱭ ᱨᱮ ᱠᱩᱛᱤ ᱫᱚ ᱛᱷᱚᱲᱟ ᱜᱟᱱ ᱞᱟᱹᱴᱩ ᱧᱚᱜ ᱜᱮ᱾ ᱞᱟᱹᱴᱩ ᱧᱚᱜ ᱜᱮ᱾ ᱟᱨ ᱢᱟᱱᱮ ᱢᱟᱦᱟᱥᱚᱭ ᱦᱚᱸ ᱢᱟᱦᱟᱥᱚᱭ ᱠᱟᱱ ᱛᱟᱞᱮᱭᱟ, ᱟᱨ ᱪᱮᱫ ᱦᱚᱸᱭ ᱪᱮᱫ ᱞᱮᱭᱟ, ᱟᱹᱭᱩᱨ ᱦᱚᱸᱭ ᱟᱹᱭᱩᱨ ᱞᱮᱭᱟ, ᱟᱨ ᱢᱟᱱᱮ ᱥᱚᱢᱚᱭ ᱨᱮ ᱞᱟᱸᱫᱟ ᱦᱚᱸᱭ ᱞᱟᱸᱫᱟ ᱦᱚᱪᱚ ᱞᱮᱭᱟ᱾ ᱞᱟᱸᱫᱟ ᱤᱭᱟᱹ ᱦᱚᱸ ᱟᱹᱰᱤ ᱵᱮᱥ᱾